ᱥᱩᱡᱤᱛ ᱦᱚᱸ ᱪᱮᱫ ᱮᱢ ᱢᱮᱛᱟᱭᱟ, ᱥᱮᱛᱟᱜ ᱠᱷᱟᱱ ᱜᱮ ᱠᱷᱮᱞ᱾ ᱛᱟᱦᱮᱱ ᱢᱟ, ᱤᱧ ᱫᱩᱧ ᱵᱟᱹᱜᱤᱭᱟᱭ ᱠᱟᱱᱟ᱾ ᱮ ᱢᱩᱥᱠᱟᱱ, ᱥᱟᱯᱲᱟᱣᱮᱱᱟᱢ ᱥᱮ? ᱟᱹᱣᱨᱤᱧ ᱥᱟᱹᱛᱚᱜᱼᱟ, ᱫᱟᱠᱟᱧ ᱡᱚᱢᱮᱜᱼᱟ᱾ ᱵᱟᱦᱨᱮ ᱨᱮ ᱫᱩᱲᱩᱵ ᱦᱟᱛᱟᱲ ᱠᱚᱜ ᱢᱮ, ᱤᱧᱤᱧ ᱪᱟᱞᱟᱜ ᱠᱟᱱᱟ ᱱᱟᱦᱟᱜ᱾ ᱢᱩᱥᱠᱟᱱ ᱦᱚᱸ ᱛᱤᱱᱟᱹᱜ ᱮ ᱜᱷᱟᱹᱲᱤᱠᱚᱜ ᱠᱟᱱᱟᱭ, ᱵᱟᱠᱷᱟᱱᱤᱧ ᱵᱟᱹᱜᱤᱭᱮᱭᱟ ᱱᱩᱭ ᱫᱚ᱾ ᱦᱮᱸ ᱫᱤ, ᱥᱟᱯᱲᱟᱣ ᱥᱟᱹᱛ ᱮᱱᱟᱢ? ᱫᱟᱠᱟᱢ ᱡᱚᱢ ᱠᱮᱜᱼᱟ? ᱦᱳᱭ, ᱡᱚᱢ ᱥᱟᱹᱛ ᱟᱠᱟᱱᱟᱹᱧ, ᱪᱟᱬᱮ ᱪᱚᱞᱚ᱾ ᱦᱮᱸ ᱛᱚ, ᱪᱚᱞᱚ ᱛᱚᱵᱮ᱾ ᱵᱮᱴᱟ ᱠᱚᱫᱚ ᱵᱟᱢ ᱟᱹᱜᱩ ᱛᱚᱨᱟ ᱞᱮᱫᱮ ᱫᱚ? ᱩᱱᱤ ᱠᱷᱮᱞ ᱠᱟᱛᱮ ᱱᱤᱛᱚᱜ ᱜᱟᱱᱤᱡ ᱥᱮᱴᱮᱨ ᱟᱠᱟᱱᱟᱭ᱾ ᱤᱧ ᱥᱟᱯᱲᱟᱣ ᱥᱟᱹᱛ ᱟᱠᱟᱱᱟᱹᱧ ᱩᱱᱨᱮ᱾ ᱚᱱᱟᱛᱤᱧ ᱵᱟᱹᱜᱤ ᱦᱚᱴᱚ ᱟᱫᱮᱭᱟ᱾ ᱛᱟᱦᱮᱱ ᱢᱮ, ᱩᱱᱤ ᱱᱟᱜ ᱯᱚᱨᱮᱛᱮ ᱦᱤᱡᱩᱜᱼᱟᱭ᱾ ᱦᱮᱸ ᱫᱤ, ᱵᱮᱴᱟ ᱦᱟᱜ ᱦᱳᱢᱣᱳᱨᱠ ᱠᱚᱫᱚ ᱟᱞᱚᱢ ᱚᱞ ᱟᱭᱟ, ᱵᱟᱝᱠᱷᱟᱱ ᱱᱟᱜ ᱟᱢᱜᱮ ᱫᱤᱱ ᱦᱤᱞᱳᱜ ᱚᱞ ᱦᱚᱪᱚ ᱢᱮᱭᱟᱭ᱾ ᱚᱱᱟ ᱛᱮᱜᱮ ᱛᱚ ᱛᱮᱦᱮᱧ ᱥᱚᱠᱛᱟᱧ ᱮᱜᱮᱨ ᱟᱠᱟᱫ ᱫᱮᱭᱟ᱾ ᱪᱮᱫ ᱞᱟᱹᱜᱤᱫ ᱮᱢ ᱮᱜᱮᱨ ᱠᱮᱫᱮᱭᱟ? ᱛᱮᱦᱮᱧ ᱥᱠᱩᱞ ᱵᱟᱭ ᱪᱟᱞᱟᱜ ᱠᱷᱟᱱᱮ? ᱮ ᱫᱤ, ᱵᱮᱴᱟ ᱠᱚᱫᱚ ᱟᱞᱚᱢ ᱮᱜᱮᱨᱮᱭᱟ᱾ ᱪᱮᱫ ᱞᱟᱹᱜᱤᱫ? ᱯᱟᱪᱷᱮ ᱥᱠᱩᱞ ᱵᱟᱭ ᱪᱟᱞᱟᱜ ᱠᱷᱟᱱᱮ? ᱵᱟᱭ ᱪᱟᱞᱟᱜ ᱠᱷᱟᱱᱮ ᱤᱧ ᱟᱭᱳ ᱛᱮ ᱥᱚᱠᱛᱟᱧ ᱫᱟᱞᱮᱭᱟᱭ ᱱᱟᱦᱟᱜ᱾ ᱪᱮᱫ ᱞᱟᱹᱜᱤᱫ ᱵᱮᱴᱟ ᱠᱚᱫᱚ ᱟᱞᱚᱯᱮ ᱫᱟᱞᱮᱭᱟ? ᱫᱟᱞᱮ ᱵᱟᱝᱠᱷᱟᱱ ᱠᱚᱠᱷᱚᱱᱚ ᱠᱚ ᱪᱚᱜ ᱟᱭᱟ? ᱦᱮᱸ ᱵᱟᱝᱠᱷᱟᱱ᱾ ᱤᱧ ᱫᱤᱫᱤ ᱠᱟᱹᱴᱤᱡ ᱦᱚᱸ ᱵᱟᱭ ᱛᱟᱺᱜᱤ ᱠᱤᱫᱤᱧᱟ᱾ ᱤᱧ ᱫᱤᱫᱤ ᱫᱚᱭ ᱢᱮᱱᱮᱫᱼᱟ ᱯᱟᱞᱮ ᱤᱠᱟᱹᱭ ᱜᱮ ᱪᱟᱞᱟᱜᱼᱟᱭ᱾ ᱤᱧ ᱫᱚ ᱢᱩᱥᱠᱟᱱ ᱛᱩᱞᱩᱡ ᱤᱧ ᱪᱟᱞᱟᱜᱼᱟ᱾ ᱮ ᱢᱩᱥᱠᱟᱱ, ᱫᱮᱞᱟ ᱚᱰᱚᱠᱚᱜ ᱢᱮ, ᱥᱠᱩᱞ ᱞᱟᱝ ᱪᱟᱞᱟᱜᱼᱟ᱾ ᱱᱩᱭ ᱢᱩᱥᱠᱟᱱ ᱦᱚᱸᱭ ᱥᱟᱹᱛ ᱮᱱᱟ ᱥᱮ ᱵᱟᱝ? ᱦᱟᱯᱮ ᱚᱲᱟᱜ ᱥᱮᱫ ᱨᱤᱧ ᱧᱮᱞᱮᱭᱟ᱾ ᱮ ᱢᱩᱥᱠᱟᱱ, ᱚᱰᱚᱠᱚᱜ ᱢᱮ, ᱵᱟᱠᱷᱟᱡ ᱥᱠᱩᱞᱤᱧ ᱵᱟᱹᱜᱤᱭᱟᱢᱟ᱾ ᱮ ᱢᱩᱥᱠᱟᱱ, ᱥᱮ ᱯᱟᱪᱷᱮ ᱤᱧ ᱫᱤᱫᱤ ᱛᱩᱞᱩᱡ ᱮ ᱪᱟᱞᱟᱣᱮᱱᱟ? ᱢᱩᱥᱠᱟᱱᱮ ᱵᱟᱹᱜᱤ ᱠᱟᱫᱤᱧᱟ ᱥᱮ ᱜᱟᱯᱟ ᱠᱷᱚᱡ ᱠᱷᱮᱞ ᱜᱮ ᱵᱟᱹᱧ ᱢᱮᱥᱟᱭᱮᱭᱟ᱾ ᱦᱮᱸ ᱛᱚ ᱢᱩᱥᱠᱟᱱ, ᱴᱷᱤᱠ ᱜᱮᱭᱟ, ᱟᱢ ᱫᱚ ᱟᱯᱮᱭᱟᱜ ᱥᱠᱩᱞ ᱵᱚᱞᱚᱜ ᱢᱮ, ᱤᱧ ᱫᱚ ᱟᱞᱮᱭᱟᱜ ᱥᱠᱩᱞᱤᱧ ᱪᱟᱞᱟᱜ ᱠᱟᱱᱟ᱾ ᱦᱮᱸ ᱛᱚ, ᱴᱷᱤᱠ ᱜᱮᱭᱟ ᱫᱤ᱾ ᱵᱮᱴᱟ ᱦᱚᱸ ᱛᱤᱨᱮ ᱦᱤᱡᱩᱜᱼᱟᱭ ᱢᱟᱥᱴᱟᱨ ᱦᱮᱡ ᱠᱟᱛᱮ ᱱᱟᱜ, ᱵᱟᱠᱷᱟᱱ ᱮᱜᱮᱨᱟᱭ᱾ ᱦᱮᱸ ᱢᱩᱥᱠᱟᱱ, ᱵᱟᱹᱜᱤ ᱠᱟᱫᱤᱧᱟᱢ᱾ ᱦᱟᱯᱮ ᱱᱟ, ᱜᱟᱯᱟ ᱠᱷᱚᱡ ᱠᱷᱮᱞ ᱵᱟᱹᱧ ᱤᱫᱤ ᱢᱮᱭᱟ᱾ ᱛᱟᱺᱜᱤ ᱠᱟᱱ ᱜᱮᱭᱟᱹᱧ, ᱫᱤᱫᱤ ᱢᱮᱱᱮᱫᱼᱟᱭ ᱪᱟᱬᱮ ᱪᱚᱞᱚ᱾ ᱚᱱᱟᱛᱤᱧ ᱵᱟᱹᱜᱤᱭᱟᱫ ᱢᱮᱭᱟ᱾ ᱫᱮᱞᱟ ᱫᱩᱲᱩᱵ ᱢᱮ, ᱵᱟᱠᱷᱟᱱ ᱢᱟᱥᱴᱟᱨ ᱱᱟᱦᱟᱜ ᱦᱮᱡ ᱠᱟᱛᱮ ᱱᱟᱦᱟᱜ ᱮᱜᱮᱨ ᱢᱮᱭᱟᱭ᱾ ᱱᱤᱛᱚᱜ ᱫᱚ ᱢᱩᱥᱠᱟᱱ ᱟᱹᱰᱤ ᱜᱟᱱ ᱥᱚᱢᱚᱭ ᱦᱮᱱᱟᱜᱼᱟ ᱢᱟᱥᱴᱟᱨ ᱦᱤᱡᱩᱜ ᱞᱟᱹᱜᱤᱫ᱾ ᱢᱟᱥᱴᱟᱨ ᱟᱹᱣᱨᱤ ᱦᱤᱡᱩᱜ ᱛᱮ ᱤᱧ ᱟᱢᱟᱜ ᱠᱞᱟᱥ ᱤᱧ ᱦᱟᱛᱟᱭᱟ᱾ ᱦᱮᱸ ᱵᱮᱴᱟ, ᱤᱱᱠᱟᱹᱢ ᱯᱟᱲᱦᱟᱣ ᱫᱟᱲᱮᱭᱟᱹᱧᱟ? ᱦᱮᱸ, ᱵᱟᱝᱠᱷᱟᱱ ᱟᱢ ᱠᱷᱚᱡ ᱫᱚᱧ ᱢᱟᱨᱟᱝ ᱜᱮᱭᱟ ᱫᱚ᱾ ᱪᱤᱠᱟᱹ ᱵᱟᱹᱧ ᱯᱟᱲᱦᱟᱣ ᱫᱟᱲᱮᱭᱟᱢᱟ? ᱦᱮᱸ ᱛᱚ, ᱢᱟ ᱥᱮ ᱢᱮᱱ ᱢᱮ, ᱚ ᱟ ᱚ ᱫᱷᱟᱹᱨᱤᱡ᱾ ᱟᱢ ᱢᱮᱱ ᱢᱮ, ᱤᱧ ᱫᱩᱧ ᱢᱟᱥᱴᱟᱨ ᱠᱟᱱᱟ᱾ ᱟᱢ ᱜᱮ ᱚ ᱟ ᱢᱮᱱ ᱢᱮ᱾ ᱦᱮᱸ ᱛᱚ, ᱟᱸᱡᱚᱢ ᱢᱮ᱾ ᱚ, ᱟ, ᱦᱚᱥᱥᱚ ᱤ ᱫᱤᱨᱜᱷᱚ ᱤ, ᱦᱚᱥᱥᱚ ᱩ ᱫᱤᱨᱜᱷᱚ ᱩ, ᱨᱤ, ᱮ, ᱳᱭ, ᱳ, ᱚᱝ, ᱚ᱾ ᱟᱹᱰᱤ ᱱᱟᱯᱟᱭ ᱢᱩᱥᱠᱟᱱ, ᱟᱹᱰᱤ ᱱᱟᱯᱟᱭᱮᱢ ᱵᱟᱲᱟᱭᱟ᱾ ᱦᱮᱸ ᱵᱮᱴᱟ, ᱤᱧ ᱢᱟ ᱟᱹᱣᱲᱤ ᱜᱤᱧ ᱢᱮᱱ ᱟᱠᱟᱫᱼᱟ᱾ ᱪᱮᱫᱟᱜ ᱮᱢ ᱢᱮᱱᱟ ᱟᱹᱰᱤ ᱱᱟᱯᱟᱭ? ᱵᱮᱥ ᱜᱮᱛᱚᱢ ᱢᱮᱱ ᱠᱮᱜᱼᱟ᱾ ᱦᱮᱸ ᱛᱚ, ᱟᱢ ᱯᱟᱹᱨᱤ ᱢᱮᱱ ᱢᱮᱥᱮ᱾ ᱚ ᱟ ᱦᱚᱥᱥᱚ ᱤ ᱫᱤᱨᱜᱷᱚ ᱤ, ᱚᱝ, ᱚᱝ᱾ ᱦᱮᱸ ᱵᱮᱴᱟ, ᱟᱢ ᱚᱲᱟᱜ ᱨᱮ ᱢᱤᱫ ᱫᱤᱱ ᱦᱚᱸ ᱵᱟᱢ ᱯᱟᱲᱦᱟᱜᱼᱟ ᱥᱮ ᱪᱮᱫ? ᱪᱮᱫᱟᱜ, ᱪᱤᱠᱟᱹᱭᱮᱱᱟ ᱛᱮ? ᱚ ᱟ ᱦᱚᱸ ᱵᱮᱥ ᱠᱟᱛᱮ ᱵᱟᱢ ᱯᱟᱲᱦᱟᱣ ᱫᱟᱲᱮᱭᱟᱜ ᱠᱟᱱᱟ᱾ ᱦᱮᱸ ᱛᱚ, ᱟᱢ ᱜᱮ ᱫᱮᱞᱟ ᱥᱮ ᱤᱧ ᱜᱮ ᱯᱟᱲᱦᱟᱣᱤᱧ ᱢᱮ᱾ ᱦᱮᱸ ᱛᱚ, ᱫᱮᱞᱟ ᱟᱢ ᱫᱩᱲᱩᱵ ᱢᱮ, ᱤᱧᱤᱧ ᱯᱟᱲᱦᱟᱣᱮᱫ ᱢᱮᱭᱟ᱾ ᱦᱮᱸ ᱛᱚ ᱢᱟ, ᱮᱱᱠᱷᱟᱱᱤᱧ ᱫᱩᱲᱩᱵ ᱱᱟ᱾ ᱢᱟ ᱛᱚᱵᱮ ᱢᱩᱥᱠᱟᱱ, ᱯᱟᱲᱦᱟᱣᱤᱧ ᱢᱮ᱾ ᱦᱮᱸ ᱵᱮᱴᱟ, ᱜᱤᱱᱛᱤ ᱛᱤᱱᱟᱹᱜ ᱫᱷᱟᱹᱨᱤᱡ ᱮᱢ ᱵᱟᱲᱟᱭᱟ? 105 ᱫᱷᱟᱹᱨᱤᱡ᱾